ᱛᱮᱦᱮᱧ ᱱᱚᱣᱟ ᱵᱳᱨᱤᱭᱳ ᱵᱤᱫᱷᱟᱱ ᱥᱚᱵᱷᱟ, ᱵᱳᱨᱤᱭᱳ ᱯᱨᱚᱠᱷᱚᱸᱰ, ᱥᱤᱵᱩ ᱥᱚᱨᱮᱱ ᱤᱱᱴᱟᱨ ᱠᱚᱞᱮᱡᱽ, ᱱᱚᱣᱟ ᱨᱟᱪᱟ ᱨᱮᱵᱚᱱ ᱡᱟᱨᱣᱟ ᱟᱠᱟᱱ ᱡᱚᱛᱚ ᱢᱟᱹᱡᱷᱤ ᱵᱟᱵᱟ ᱠᱚ, ᱵᱟᱵᱟ ᱠᱚ, ᱵᱚᱭᱦᱟ ᱠᱚ, ᱜᱚ ᱢᱤᱥᱨᱟ ᱜᱤᱫᱽᱨᱟᱹ ᱠᱚ, ᱥᱩᱨ ᱥᱟᱺᱜᱤᱧ ᱠᱷᱚᱱ ᱯᱮ ᱦᱮᱡ ᱟᱠᱟᱱ ᱡᱚᱛᱚ ᱱᱮᱣᱛᱟ ᱯᱮᱲᱟ ᱠᱚ, ᱟᱨ ᱱᱚᱣᱟ ᱯᱨᱤᱱᱴ ᱢᱤᱰᱤᱭᱟ, ᱤᱞᱮᱠᱴᱨᱚᱱᱤᱠ ᱢᱤᱰᱤᱭᱟ ᱨᱮᱱ ᱡᱚᱛᱚ ᱵᱚᱭᱦᱟ ᱠᱚ, ᱛᱮᱦᱮᱧ ᱱᱚᱰᱮ ᱡᱚᱛᱚ ᱠᱷᱚᱱ ᱢᱟᱲᱟᱝ ᱨᱮ ᱚᱠᱚᱭ ᱫᱚ ᱟᱵᱚ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱟᱨ ᱱᱚᱣᱟ ᱦᱟᱥᱟ ᱞᱟᱹᱜᱤᱫ ᱠᱤᱱ ᱞᱟᱹᱲᱦᱟᱹᱭ ᱞᱮᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱮ ᱩᱱᱠᱩᱣᱟᱜ ᱡᱟᱸᱜᱟ ᱨᱮ ᱤᱧ ᱡᱚᱦᱟᱨ ᱮᱫᱟ ᱡᱮ ᱛᱮᱦᱮᱧ ᱱᱩᱠᱩ ᱠᱚᱣᱟᱜ ᱞᱟᱹᱲᱦᱟᱹᱭ ᱛᱮ ᱡᱟᱹᱛᱤ ᱧᱩᱛᱩᱢ ᱛᱮ ᱢᱤᱫᱴᱮᱡ ᱦᱟᱥᱟ ᱠᱚ ᱵᱷᱮᱜᱟᱨᱟᱜ ᱵᱚᱱᱟ᱾ ᱟᱨ ᱛᱮᱦᱮᱧ ᱱᱩᱠᱩ ᱥᱤᱫᱩ ᱠᱟᱹᱱᱦᱩ ᱨᱮᱱ ᱵᱚᱝᱥᱚᱡᱽ ᱱᱚᱰᱮ ᱟᱵᱚ ᱴᱷᱮᱱᱮ ᱫᱩᱲᱩᱵ ᱟᱠᱟᱱᱟ᱾ ᱟᱫᱚ ᱟᱭᱢᱟ ᱦᱚᱲ ᱟᱭᱢᱟ ᱞᱮᱠᱟᱱᱟᱜ ᱠᱟᱛᱷᱟ ᱠᱚ ᱞᱟᱹᱭᱟ ᱯᱮᱭᱟ᱾ SPT act, CNT act, ᱥᱛᱷᱟᱱᱤᱭᱚ ᱱᱤᱛᱤ ᱟᱨ ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ᱾ ᱟᱫᱚ ᱢᱟᱲᱟᱝ ᱨᱮ ᱡᱚᱛᱚ ᱠᱚ ᱥᱟᱨᱦᱟᱣ ᱥᱟᱨᱦᱟᱣ ᱥᱟᱞᱟᱜ ᱠᱟᱛᱮ, ᱠᱷᱟᱥ ᱠᱟᱨᱤᱛᱮ ᱵᱳᱨᱤᱭᱳ ᱵᱤᱫᱷᱟᱱ ᱥᱚᱵᱷᱟ ᱨᱮᱱ ᱦᱚᱲ ᱟᱨᱦᱚᱸ ᱤᱧᱤᱧ ᱡᱚᱦᱟᱨ ᱟᱯᱮ ᱠᱟᱱᱟ ᱡᱮ ᱢᱤᱫ ᱫᱚᱢ ᱟᱹᱛᱩᱜ ᱫᱟᱜ ᱨᱮᱠᱚ ᱴᱷᱮᱞᱟᱣ ᱞᱤᱫᱤᱧᱟ 1995 ᱨᱮ᱾ ᱜᱩᱨᱩᱡᱤ ᱥᱤᱵᱩ ᱥᱚᱨᱮᱱᱟᱜ ᱜᱟᱹᱞᱛᱤ ᱫᱚ ᱵᱟᱝ ᱛᱟᱦᱮᱸ ᱠᱟᱱᱟ, ᱢᱮᱱᱠᱷᱟᱱ ᱠᱚ ᱜᱟᱹᱞᱛᱤ ᱦᱚᱪᱚ ᱞᱮᱫᱮᱭᱟ᱾ ᱟᱨ ᱩᱱ ᱡᱚᱠᱷᱟᱱ ᱴᱤᱠᱤᱴ ᱵᱟᱠᱚ ᱮᱢᱟᱣᱫᱤᱧ ᱛᱟᱦᱮᱸᱫ᱾ 90 ᱨᱮᱯᱮ ᱡᱤᱛᱟᱹᱣ ᱞᱮᱫᱤᱧᱟ ᱯᱟᱹᱦᱤᱞ ᱫᱚᱢ ᱟᱜᱼᱥᱟᱨ ᱪᱷᱟᱯᱟ ᱨᱮ᱾ 95 ᱨᱮ ᱪᱮᱫ ᱪᱚ ᱜᱩᱨᱩᱡᱤ ᱠᱚ ᱩᱞᱴᱟᱹ ᱯᱩᱞᱴᱟᱹ ᱠᱚ ᱯᱟᱲᱦᱟᱣ ᱠᱮᱫᱮᱭᱟ, ᱞᱟᱹᱭ ᱟᱫᱮᱭᱟ ᱠᱚ᱾ ᱩᱱᱤᱭᱟᱜ ᱜᱟᱹᱞᱛᱤ ᱫᱚ ᱵᱟᱝ ᱛᱟᱦᱮᱸ ᱠᱟᱱᱟ, ᱢᱮᱱᱠᱷᱟᱱ ᱟᱯᱱᱟᱨ ᱨᱮᱱ ᱦᱚᱲ ᱜᱮ ᱟᱭᱢᱟ ᱞᱮᱠᱟᱱᱟᱜ ᱠᱟᱛᱷᱟ ᱢᱮᱱ ᱠᱟᱛᱮ ᱟᱜᱼᱥᱟᱨ ᱵᱟᱠᱚ ᱮᱢᱟᱣᱫᱤᱧᱟ᱾ ᱟᱨ ᱱᱚᱣᱟ ᱟᱹᱛᱩ ᱫᱟᱜ ᱨᱮ ᱴᱷᱮᱞᱟᱣ ᱜᱤᱰᱤ ᱞᱮᱠᱟᱧ ᱵᱩᱡᱷᱟᱹᱣ ᱠᱮᱫᱟ᱾ ᱟᱨ ᱟᱹᱛᱩᱜ ᱠᱟᱱ ᱛᱟᱦᱮᱱᱟ, ᱢᱮᱱᱠᱷᱟᱱ ᱵᱳᱨᱤᱭᱟ ᱵᱤᱫᱷᱟᱱ ᱥᱚᱵᱷᱟ ᱪᱷᱮᱛᱨᱚ ᱨᱮᱱ ᱦᱚᱲ ᱟᱯᱮ ᱯᱮ ᱚᱣᱟᱨ ᱠᱤᱫᱤᱧᱟ᱾ ᱟᱨ ᱟᱯᱮ ᱯᱮ ᱚᱣᱟᱨ ᱠᱤᱫᱤᱧ ᱛᱮ ᱱᱤᱛᱚᱜ ᱤᱧᱟᱹᱜ ᱨᱟᱡᱽᱱᱤᱛᱤ ᱡᱤᱱᱫᱟ ᱢᱮᱱᱟᱜᱼᱟ᱾ ᱟᱫᱚ ᱡᱩᱫᱤ ᱟᱯᱮ ᱩᱱᱨᱮ ᱱᱤᱨᱫᱚᱞᱤᱭᱟᱹ ᱨᱮ ᱱᱟᱦᱮᱞ ᱪᱷᱟᱯᱟ ᱨᱮ ᱵᱟᱯᱮ ᱡᱤᱛᱟᱹᱣ ᱞᱤᱧ ᱠᱷᱟᱱ, ᱯᱟᱛᱟ ᱱᱟᱦᱤ ᱚᱠᱟᱨᱤᱧ ᱛᱟᱦᱮᱸ ᱠᱚᱜᱼᱟ᱾ ᱟᱨ ᱛᱤᱦᱤᱧ ᱱᱚᱣᱟ ᱡᱟᱭᱜᱟ ᱨᱮᱧ ᱨᱚᱲ ᱫᱟᱲᱮ ᱠᱮᱭᱟ ᱥᱮ ᱵᱤᱫᱷᱟᱱ ᱥᱚᱵᱷᱟ ᱦᱚᱸᱧ ᱪᱟᱞᱟᱣ ᱫᱟᱲᱮ ᱠᱚᱣᱟ ᱥᱮ ᱵᱟᱹᱧ ᱪᱟᱞᱟᱣ ᱫᱟᱲᱮ ᱠᱚᱣᱟ? ᱟᱫᱚ ᱚᱱᱟ ᱞᱟᱹᱜᱤᱫ ᱛᱮ ᱟᱨᱦᱚᱸ ᱢᱤᱫ ᱫᱚᱢ ᱡᱚᱛᱚ ᱦᱚᱲᱟᱜ ᱜᱚᱲᱚ, ᱡᱚᱛᱚ ᱦᱚᱲᱟᱜ ᱜᱚᱲᱚ ᱛᱮ ᱛᱮᱦᱮᱧ ᱯᱮ ᱵᱟᱧᱪᱟᱣ ᱠᱤᱫᱤᱧ ᱛᱮ ᱛᱮᱦᱮᱧᱟᱜ ᱱᱤᱛᱟᱜ ᱟᱭᱢᱟ ᱠᱟᱛᱷᱟ ᱯᱮ ᱟᱸᱡᱚᱢ ᱠᱟᱫᱟ, ᱚᱱᱟ ᱫᱚ ᱵᱟᱹᱧ ᱫᱚᱲᱦᱟᱭᱟ᱾ ᱱᱤᱛᱚᱜ ᱛᱷᱚᱲᱟ ᱫᱤᱱ ᱞᱟᱦᱟ, 2 ᱵᱚᱪᱷᱚᱨ ᱞᱟᱦᱟ, 2019 ᱨᱮ ᱚᱠᱟ ᱵᱷᱳᱴ ᱦᱩᱭᱱᱟ, ᱟᱫᱚ ᱚᱱᱟ ᱵᱷᱳᱴ ᱨᱮ ᱮᱠᱮᱱ ᱟᱯᱮ ᱜᱮ, ᱪᱟᱦᱮ ᱫᱚ ᱵᱟᱨᱦᱮᱴ ᱨᱮ, ᱪᱟᱦᱮ ᱵᱳᱨᱤᱭᱳ ᱨᱮ, ᱪᱟᱦᱮ ᱞᱤᱴᱤᱯᱟᱲᱟ ᱨᱮ, ᱪᱟᱦᱮ ᱥᱤᱠᱟᱨᱤᱯᱟᱲᱟ ᱨᱮ, ᱪᱟᱦᱮ ᱫᱩᱢᱠᱟ ᱨᱮ, ᱟᱯᱮ ᱜᱮ ᱟᱜᱼᱥᱟᱨ ᱡᱷᱟᱹᱱᱰᱤ ᱯᱮ ᱜᱚᱜ ᱮᱫ ᱛᱟᱦᱮᱱᱟ, ᱤᱧ ᱦᱚᱧ ᱜᱚᱜ ᱞᱮᱫ ᱛᱟᱦᱮᱱᱟ 2019 ᱨᱮ᱾ ᱟᱨ ᱟᱵᱚ ᱜᱮᱵᱚᱱ ᱜᱚᱜ ᱞᱮᱫᱟ, ᱟᱨ ᱟᱵᱚ ᱜᱮᱵᱚᱱ ᱦᱚᱦᱚᱭᱮᱫ ᱛᱟᱦᱮᱱᱟ ᱡᱮ ᱟᱵ ᱠᱤ ᱵᱟᱨ ᱦᱮᱢᱚᱱᱛ ᱥᱚᱨᱠᱟᱨ, ᱟᱵ ᱠᱤ ᱵᱟᱨ ᱦᱮᱢᱚᱱᱛ ᱥᱚᱨᱠᱟᱨ᱾ ᱟᱵᱚ ᱜᱮᱵᱚᱱ ᱨᱚᱲᱮᱫ ᱛᱟᱦᱮᱱᱟ, ᱟᱵᱚ ᱜᱮ ᱡᱷᱟᱹᱱᱰᱤ ᱵᱚᱱ ᱜᱚᱜ ᱮᱫ ᱛᱟᱦᱮᱱᱟ᱾ ᱢᱮᱱᱠᱷᱟᱱ ᱛᱮᱦᱮᱧ ᱢᱤᱫᱴᱮᱡ ᱦᱚᱸ ᱟᱜᱼᱥᱟᱨ ᱡᱷᱟᱹᱱᱰᱤ ᱵᱟᱹᱱᱩᱜᱼᱟ᱾ ᱵᱩᱡᱷᱟᱹᱣ ᱯᱮ, ᱛᱤᱱᱟᱹᱜ ᱦᱚᱲ ᱨᱮ ᱦᱤᱫᱽᱨᱤ ᱢᱮᱱᱟᱜᱼᱟ ᱢᱮᱱᱛᱮ᱾ ᱟᱨ ᱤᱧ ᱱᱤᱭᱟᱹ ᱫᱚ ᱵᱤᱫᱷᱟᱱ ᱥᱚᱵᱷᱟ ᱨᱮ 45 ᱢᱤᱱᱤᱴ ᱵᱷᱟᱥᱚᱱ ᱨᱮ ᱯᱩᱨᱟᱹ ᱡᱷᱟᱲᱠᱷᱚᱸᱰ ᱞᱟᱲᱟᱣ ᱮᱱᱟ᱾ ᱮᱴᱟᱜᱟᱜ ᱫᱚ ᱵᱟᱹᱧ ᱵᱷᱟᱥᱚᱱ ᱞᱮᱫᱟ᱾ ᱟᱨ ᱦᱮᱢᱚᱱᱛ ᱥᱚᱨᱮᱱ ᱢᱮᱛᱟᱣᱟᱫᱮ ᱛᱟᱦᱮᱱᱟ ᱡᱮ ᱟᱹᱰᱤ ᱫᱤᱱ ᱵᱟᱫ, ᱟᱭᱢᱟ ᱵᱚᱪᱷᱚᱨ ᱞᱟᱹᱲᱦᱟᱹᱭ ᱵᱟᱫ ᱨᱟᱡᱽ ᱵᱚᱱ ᱧᱟᱢ ᱠᱮᱫᱟ᱾ ᱛᱤᱱᱟᱹᱜ ᱦᱚᱲ ᱡᱮᱞ ᱠᱚ ᱪᱟᱞᱟᱣ ᱮᱱᱟ, ᱛᱤᱱᱟᱹᱜ ᱜᱚᱜᱚ ᱦᱚᱲᱟᱜ ᱥᱟᱝᱠᱷᱟ ᱨᱟᱹᱯᱩᱫ ᱮᱱᱟ, ᱛᱤᱱᱟᱹᱜ ᱜᱚᱜᱚ ᱦᱚᱲᱟᱜ ᱥᱤᱸᱫᱩᱨ ᱢᱮᱴᱟᱣ ᱮᱱᱟ, ᱛᱤᱱᱟᱹᱜ ᱜᱤᱫᱽᱨᱟᱹ ᱠᱚ ᱴᱩᱣᱟᱹᱨ ᱮᱱᱟ᱾ ᱟᱨ ᱱᱤᱛ ᱦᱚᱸ ᱟᱭᱢᱟ ᱦᱚᱲ ᱩᱯᱚᱨ ᱨᱮ ᱠᱮᱥ ᱪᱟᱞᱟᱜ ᱠᱟᱱ ᱜᱮᱭᱟ, ᱟᱭᱢᱟ ᱦᱚᱲ ᱡᱮᱞ ᱨᱮᱦᱚᱸ ᱠᱚ ᱜᱚᱡ ᱮᱱᱟ᱾ ᱱᱚᱣᱟ ᱨᱟᱡᱽ ᱵᱷᱮᱜᱟᱨ ᱮᱱᱟ᱾ ᱟᱨ ᱱᱤᱛᱚᱜ ᱟᱵᱚᱣᱟᱜ ᱥᱚᱨᱠᱟᱨ ᱵᱮᱱᱟᱣ ᱠᱟᱱᱟ᱾ ᱟᱨ ᱛᱤᱦᱤᱧ ᱡᱩᱫᱤ ᱵᱟᱢ ᱪᱤᱠᱟ ᱞᱮᱠᱷᱟᱱ, ᱛᱟᱭᱚᱢ ᱫᱟᱨᱟᱢ ᱵᱟᱝ ᱦᱩᱭ ᱫᱟᱲᱮᱭᱟᱜᱼᱟ᱾ ᱟᱨ ᱦᱚᱲᱟᱜ ᱩᱢᱤᱫ ᱢᱮᱱᱟᱜᱼᱟ, ᱵᱤᱥᱣᱟᱥ ᱢᱮᱱᱟᱜᱼᱟ ᱡᱮ ᱱᱤᱭᱟᱹ ᱫᱚ ᱦᱮᱢᱚᱱᱛ ᱥᱚᱨᱮᱱ SPT act ᱥᱚᱠᱛᱤ ᱛᱮᱭ ᱞᱟᱹᱜᱩᱭᱟ, ᱠᱮᱴᱮᱡ ᱛᱮᱭ ᱞᱟᱹᱜᱩᱭᱟ, CNT act ᱠᱮᱴᱮᱡ ᱛᱮᱭ ᱞᱟᱹᱜᱩᱭᱟ, ᱟᱨ ᱥᱛᱷᱟᱱᱤᱭ ᱱᱤᱛᱤ ᱵᱟᱱᱟᱣᱟ, ᱟᱨ ᱠᱷᱟᱛᱤᱭᱟᱱ ᱟᱫᱷᱟᱨᱤᱛ ᱱᱤᱭᱳᱡᱚᱱ ᱱᱤᱛᱤ ᱵᱮᱱᱟᱣᱟ᱾ ᱢᱮᱱᱠᱷᱟᱱ 2 ᱵᱚᱪᱷᱚᱨ ᱯᱟᱨᱚᱢᱮᱱᱟ, ᱠᱳᱨᱳᱱᱟ ᱛᱟᱦᱮᱸ ᱠᱟᱱᱟ, ᱢᱮᱱᱠᱷᱟᱱ ᱱᱚᱣᱟ ᱱᱤᱭᱚᱢ ᱠᱟᱹᱱᱩᱱ ᱵᱟᱝ ᱵᱮᱱᱟᱣ ᱞᱮᱱᱟ᱾ ᱠᱳᱨᱳᱱᱟ ᱪᱟᱵᱟᱭᱮᱱᱟ, ᱟᱨ ᱱᱚᱣᱟ ᱨᱟᱡᱽ ᱵᱷᱮᱜᱟᱨ ᱠᱟᱛᱮ 22 ᱵᱚᱪᱷᱚᱨ ᱯᱟᱨᱚᱢᱮᱱᱟ, 22 ᱵᱚᱪᱷᱚᱨ ᱦᱩᱭᱩᱜ ᱠᱟᱱᱟ᱾ ᱟᱫᱚ ᱛᱮᱦᱮᱧ ᱟᱹᱰᱤ ᱦᱚᱲᱟᱜ ᱩᱢᱤᱫ ᱛᱟᱦᱮᱸ ᱠᱟᱱᱟ, ᱟᱹᱰᱤ ᱦᱚᱲᱟᱜ ᱵᱷᱚᱨᱥᱟ ᱛᱟᱦᱮᱸ ᱠᱟᱱᱟ, ᱟᱹᱰᱤ ᱦᱚᱲᱟᱜ ᱟᱥᱨᱟ ᱛᱟᱦᱮᱸ ᱠᱟᱱᱟ ᱡᱮ ᱟᱞᱮᱭᱟᱜ ᱥᱚᱨᱠᱟᱨ ᱵᱮᱱᱟᱣ ᱠᱟᱱᱟ ᱟᱨ ᱟᱞᱮᱭᱟᱜ ᱥᱚᱨᱠᱟᱨ ᱨᱮ ᱟᱥᱛᱷᱟᱭᱤ ᱱᱤᱛᱤ ᱵᱮᱱᱟᱜᱼᱟ᱾ ᱟᱨ ᱚᱱᱟ ᱫᱚ ᱟᱵᱚ ᱫᱚ ᱵᱟᱵᱚ ᱨᱚᱲ ᱞᱟᱦᱟ ᱟᱠᱟᱫᱟ, ᱟᱡ ᱜᱮ ᱨᱚᱲ ᱞᱟᱦᱟ ᱟᱠᱟᱫᱟ᱾ ᱵᱷᱳᱴ ᱡᱚᱠᱷᱚᱱ ᱨᱮ ᱪᱩᱱᱟᱣᱤ ᱮᱡᱮᱱᱰᱟ ᱨᱮ ᱚᱱᱟ ᱚᱞ ᱢᱮᱱᱟᱜᱼᱟ ᱱᱤᱛ ᱦᱚᱸ, ᱡᱮ ᱱᱚᱰᱮ ᱦᱟᱢᱟᱨᱤ ᱥᱚᱨᱠᱟᱨ ᱵᱚᱱᱮᱜᱤ ᱛᱚ ᱟᱥᱛᱷᱟᱭᱤ ᱱᱤᱛᱤ ᱞᱟᱜᱩ ᱠᱚᱨᱩᱝᱜᱟ, ᱦᱟᱢᱟᱨᱤ ᱥᱚᱨᱠᱟᱨ ᱵᱚᱱᱮᱜᱤ ᱱᱤᱭᱳᱡᱚᱱ ᱱᱤᱛᱤ ᱵᱟᱱᱟᱭᱮᱝᱜᱮ, ᱦᱟᱢᱟᱨᱤ ᱥᱚᱨᱠᱟᱨ ᱵᱚᱱᱮᱜᱤ 1 ᱥᱟᱞ ᱢᱮ 5 ᱞᱟᱠᱷ ᱞᱳᱜᱳ ᱠᱚ ᱱᱚᱠᱨᱤ ᱫᱮᱝᱜᱮ, ᱟᱨ ᱦᱟᱢᱟᱨᱤ ᱥᱚᱨᱠᱟᱨ ᱵᱚᱱᱮᱜᱤ ᱮᱠ ᱮᱠ ᱜᱷᱟᱨ ᱢᱮ ᱤᱱᱫᱤᱨᱟ ᱟᱣᱟᱥ, ᱯᱨᱚᱫᱷᱟᱱ ᱢᱚᱱᱛᱨᱤ ᱟᱣᱟᱥ 3-3 ᱞᱟᱠᱷ ᱫᱮᱝᱜᱮ᱾ ᱟᱨ ᱟᱭᱢᱟ ᱞᱮᱠᱟᱱᱟᱜ ᱠᱟᱛᱷᱟᱭ ᱨᱚᱲ ᱞᱮᱫᱟ᱾ ᱤᱧ ᱥᱚᱸᱜᱮ ᱛᱮᱧ ᱫᱟᱬᱟᱱ ᱠᱟᱱ ᱛᱟᱦᱮᱱᱟ, ᱱᱚᱝᱠᱟ ᱜᱮ ᱨᱚᱲᱮ ᱛᱟᱦᱮᱱᱟ ᱡᱮ ᱟᱯᱮ ᱫᱚ ᱚᱱᱟ ᱵᱤᱡᱮᱯᱤ ᱥᱚᱨᱠᱟᱨ ᱨᱮ ᱚᱠᱟ ᱞᱮᱠᱟ ᱯᱮ ᱛᱟᱦᱮᱱ ᱠᱟᱱᱟ? ᱠᱟᱹᱴᱤᱡ ᱠᱟᱹᱴᱤᱡ ᱚᱲᱟᱜ ᱨᱮ ᱚᱸᱰᱮ ᱜᱮ ᱵᱟᱹᱦᱩ ᱟᱨ ᱠᱚᱲᱟ, ᱚᱸᱰᱮ ᱜᱮ ᱜᱚᱜᱚ ᱵᱟᱵᱟ, ᱚᱸᱰᱮ ᱜᱮ ᱵᱚᱭᱦᱟ ᱢᱤᱥᱨᱟ, ᱚᱸᱰᱮ ᱜᱮ ᱜᱟᱹᱭ ᱰᱟᱹᱝᱨᱤ, ᱚᱠᱟ ᱞᱮᱠᱟ ᱯᱮ ᱛᱟᱦᱮᱱ ᱠᱟᱱᱟ? ᱟᱵᱚᱣᱟᱜ ᱥᱚᱨᱠᱟᱨ ᱵᱮᱱᱟᱣ ᱞᱮᱱᱠᱷᱟᱱ 3 ᱞᱟᱠᱷ ᱨᱮᱭᱟᱜ ᱚᱲᱟᱜ ᱤᱧ ᱮᱢᱟ ᱯᱮᱭᱟ᱾ ᱜᱚᱜᱚ ᱵᱟᱵᱟ ᱞᱟᱹᱜᱤᱫ ᱡᱩᱫᱟᱹ ᱜᱮ ᱛᱟᱦᱮᱱ ᱨᱮᱭᱟᱜ, ᱵᱟᱹᱦᱩ ᱵᱤᱴᱤ ᱛᱟᱦᱮᱱ ᱨᱮᱭᱟᱜ, ᱠᱩᱲᱤ ᱠᱚᱲᱟ ᱡᱩᱫᱟᱹ ᱛᱟᱦᱮᱱ ᱨᱮᱭᱟᱜ, ᱟᱨ ᱠᱤᱪᱮᱱ, ᱫᱟᱠᱟᱭ ᱚᱲᱟᱜ, ᱟᱨ ᱚᱱᱟ ᱨᱮ ᱟᱨᱦᱚᱸ ᱯᱟᱝᱠᱷᱟ ᱛᱟᱦᱮᱱᱟ᱾ ᱚᱠᱟ ᱪᱟᱵᱟᱭᱮᱱᱟ? ᱚᱠᱟᱭᱮᱱᱟ? ᱟᱫᱚ ᱱᱚᱣᱟ ᱠᱚ ᱢᱮᱱ ᱠᱟᱛᱮ ᱜᱮ ᱵᱤᱫᱷᱟᱱ ᱥᱚᱵᱷᱟ ᱨᱮᱧ ᱨᱚᱲ ᱞᱮᱫᱟ᱾ ᱟᱨᱤᱧ ᱢᱮᱛᱟᱣ ᱫᱮᱭᱟ, ᱡᱩᱫᱤ ᱱᱚᱣᱟ ᱵᱟᱢ ᱠᱟᱹᱢᱤᱭᱟ, ᱛᱚ ᱵᱤᱯᱚᱠᱥ ᱨᱮ ᱟᱢ ᱦᱚᱸ ᱪᱟᱞᱟᱜ ᱦᱩᱭᱩᱜᱼᱟ, ᱟᱨᱦᱚᱸ ᱵᱤᱡᱮᱯᱤ ᱠᱚ ᱦᱤᱡᱩᱜᱼᱟ᱾ ᱡᱮᱞᱮᱠᱟ ᱵᱤᱡᱮᱯᱤ ᱵᱟᱠᱚ ᱠᱟᱹᱢᱤ ᱞᱮᱫᱟ, ᱛᱮᱦᱮᱧ ᱩᱱᱠᱩ ᱠᱚ ᱚᱪᱚᱜ ᱜᱤᱰᱤ ᱠᱟᱜ ᱠᱚᱣᱟ ᱦᱚᱲ ᱡᱷᱟᱲᱠᱷᱚᱸᱰ ᱨᱮᱱ, ᱟᱨ ᱟᱢ ᱜᱟᱹᱫᱤ ᱠᱚ ᱮᱢᱟ ᱢᱮᱭᱟ᱾ ᱟᱫᱚ ᱚᱱᱠᱟ ᱜᱮ ᱡᱩᱫᱤ ᱟᱵᱚ ᱵᱟᱢ ᱠᱟᱹᱢᱤ ᱞᱮᱠᱷᱟᱱ, ᱟᱢ ᱦᱚᱸᱢ ᱪᱟᱵᱟᱜᱼᱟ᱾ ᱟᱫᱚ ᱛᱮᱦᱮᱧ ᱮᱠᱫᱚᱢ ᱱᱚᱣᱟᱧ ᱢᱮᱛᱟᱣᱫᱮ ᱛᱟᱦᱮᱱᱟ, ᱡᱩᱫᱟᱹ ᱛᱮᱦᱚᱸᱧ ᱢᱮᱛᱟᱣᱫᱮ ᱛᱟᱦᱮᱸᱫ ᱡᱮ ᱱᱚᱰᱮ ᱥᱛᱷᱟᱱᱤᱭ ᱱᱤᱛᱤ ᱵᱟᱱᱟᱣ ᱡᱟᱹᱨᱩᱲᱟ᱾ ᱵᱤᱫᱷᱟᱱ ᱥᱚᱵᱷᱟ ᱨᱮ ᱤᱧ ᱜᱮ ᱪੌᱠᱤᱫᱟᱨ ᱞᱮᱠᱟ, ᱜᱚᱰᱮᱛ ᱞᱮᱠᱟᱧ ᱵᱮᱱᱟᱣ ᱮᱱᱟ᱾ ᱟᱨ ᱛᱤᱱᱟᱹᱜ 18 ᱮᱢᱮᱞᱮ ᱡᱚᱛᱚᱧ ᱢᱮᱛᱟ ᱠᱚᱣᱟ ᱡᱮ ᱱᱚᱰᱮ ᱫᱚ ᱱᱚᱝᱠᱟ ᱜᱮᱯᱮ ᱛᱷᱤᱨ ᱠᱚᱜᱼᱟ ᱥᱮ ᱯᱮ ᱨᱚᱲᱟ ᱵᱚᱱ? ᱟᱫᱚ ᱢᱮᱱᱫᱟ, "ᱦᱮᱸ ᱵᱚ ᱨᱚᱲᱟ, ᱥᱛᱷᱟᱱᱤᱭ ᱱᱤᱛᱤ ᱦᱳᱱᱟ ᱪᱟᱦᱤᱭᱮ᱾" ᱢᱮᱛᱟ ᱠᱚᱣᱟᱧ, "ᱢᱟ ᱛᱚᱵᱮ ᱦᱮᱢᱚᱱᱛ ᱵᱟᱹᱵᱩ ᱢᱮᱛᱟᱭ ᱯᱮ᱾" ᱱᱩᱭ ᱥᱴᱤᱯᱷᱮᱱ ᱢᱟᱨᱟᱱᱰᱤ ᱜᱮ ᱪᱟᱞᱟᱣ ᱠᱟᱛᱮ ᱢᱮᱛᱟ ᱫᱮᱭᱟ ᱡᱮ 18 ᱴᱤ ᱮᱢᱮᱞᱮ ᱱᱩᱠᱩ ᱟᱵᱚ ᱟᱢ ᱥᱟᱶᱛᱮ ᱜᱟᱯᱟᱞ ᱢᱟᱨᱟᱣ ᱠᱚ ᱢᱮᱱ ᱡᱚᱝ ᱠᱟᱱᱟ᱾ ᱟᱫᱚᱭ ᱢᱮᱱᱫᱟ, "ᱴᱷᱤᱠ ᱜᱮᱭᱟ, ᱦᱤᱡᱩᱜ ᱯᱮ᱾" ᱪᱟᱞᱟᱣ ᱱᱟᱞᱮ ᱟᱭᱟᱜ ᱪᱮᱢᱵᱟᱨ ᱛᱮ, ᱵᱤᱫᱷᱟᱱ ᱥᱚᱵᱷᱟ ᱨᱮᱜᱮ᱾ ᱟᱨ ᱤᱧ ᱫᱚ ᱵᱟᱹᱧ ᱨᱚᱲᱮᱫ ᱛᱟᱦᱮᱸ ᱩᱱ ᱡᱚᱠᱷᱚᱱ ᱫᱚ, ᱠᱷᱟᱹᱞᱤ ᱤᱱᱟᱹ ᱜᱤᱧ ᱢᱮᱛᱟ ᱠᱚ ᱛᱟᱦᱮᱸ, "ᱨᱚᱲ ᱟᱯᱮ ᱥᱮ ᱵᱟᱯᱮ ᱨᱚᱲᱟ?" ᱛᱚᱵᱮ ᱞᱮ ᱪᱟᱞᱟᱣ ᱱᱟ ᱟᱡ ᱴᱷᱮᱡ᱾ ᱟᱫᱚᱭ ᱢᱮᱱ ᱠᱮᱫᱟ, "ᱢᱟ ᱨᱚᱲ ᱯᱮ, ᱪᱮᱫ ᱠᱟᱛᱷᱟ ᱠᱟᱱᱟ?" ᱟᱫᱚ ᱟᱞᱮ ᱫᱚᱞᱮ ᱢᱮᱱ ᱠᱮᱫᱟ, "ᱟᱢ ᱴᱷᱮᱡ ᱜᱟᱞᱢᱟᱨᱟᱣ ᱞᱮ ᱢᱮᱱ ᱡᱚᱝ ᱠᱟᱱᱟ, ᱟᱢ ᱥᱚᱢᱚᱭ ᱮᱢᱟ ᱞᱮᱢ᱾" ᱟᱫᱚᱭ ᱢᱮᱱ ᱠᱮᱫᱟ, "ᱴᱷᱤᱠ ᱜᱮᱭᱟ, ᱛᱮᱦᱮᱧ ᱫᱚ ᱵᱟᱝ, ᱜᱟᱯᱟ ᱦᱤᱡᱩᱜ ᱯᱮ᱾" ᱪᱟᱞᱟᱣ ᱱᱟᱞᱮ, ᱡᱚᱛᱚ ᱮᱢᱮᱞᱮ ᱞᱮ ᱪᱟᱞᱟᱣ ᱱᱟ᱾ ᱟᱨ ᱡᱮᱭᱥᱮ ᱫᱩᱲᱩᱵ ᱮᱱᱟ, ᱡᱚᱛᱚ ᱠᱷᱚᱱ ᱞᱟᱦᱟ ᱨᱮ ᱤᱧ ᱢᱮᱱ ᱠᱮᱫᱟ ᱡᱮ, "ᱦᱮᱢᱚᱱᱛ ᱵᱟᱹᱵᱩ, 1932 ᱨᱮᱭᱟᱜ ᱠᱷᱟᱛᱤᱭᱟᱱ ᱥᱛᱷᱟᱱᱤᱭ ᱱᱤᱛᱤ ᱱᱚᱣᱟ ᱟᱢ ᱞᱟᱹᱜᱩᱭ ᱢᱮ᱾ ᱟᱨ ᱚᱠᱚᱭ ᱦᱚᱲᱟᱜ ᱯᱟᱨᱪᱟ ᱢᱮᱱᱟᱜᱼᱟ ᱱᱚᱣᱟ ᱡᱷᱟᱲᱠᱷᱚᱸᱰ ᱨᱮ, ᱪᱟᱦᱮ ᱦᱚᱲ ᱠᱟᱱ, ᱪᱟᱦᱮ ᱫᱤᱠᱩ ᱠᱟᱱ, ᱪᱟᱦᱮ ᱡᱟᱦᱟᱸᱭ ᱠᱟᱱ ᱜᱮ, ᱚᱠᱚᱭ ᱦᱚᱲᱟᱜ ᱯᱟᱨᱪᱟ ᱢᱮᱱᱟᱜᱼᱟ, ᱩᱱᱠᱩ ᱠᱟᱱᱟ ᱠᱚ ᱱᱚᱰᱮᱱ ᱠᱚ ᱦᱚᱲ, ᱚᱱᱟ ᱟᱫᱷᱟᱨ ᱛᱮ ᱥᱛᱷᱟᱱᱤᱭ ᱱᱤᱛᱤ ᱵᱮᱱᱟᱣ ᱢᱮ᱾" ᱚᱱᱟ ᱠᱟᱛᱷᱟ ᱜᱮ ᱮᱴᱟᱜ ᱮᱢᱮᱞᱮ ᱦᱚᱸᱠᱚ ᱫᱚᱦᱲᱟ ᱠᱮᱫᱟ᱾ ᱟᱫᱚᱭ ᱢᱮᱱ ᱠᱮᱫᱟ, "ᱴᱷᱤᱠ ᱜᱮᱭᱟ, ᱛᱮᱦᱮᱧ ᱢᱟ ᱯᱟᱹᱦᱤᱞ ᱫᱤᱱ ᱵᱚᱱ ᱫᱩᱲᱩᱵ ᱟᱠᱟᱱᱟ, दो बार बैठेंगे, तीन बार बैठेंगे, ᱢᱮᱱ ᱠᱮᱫᱟᱭ 10-11 ᱫᱷᱟᱣ ᱵᱚᱱ ᱫᱩᱲᱩᱵᱼᱟ ᱟᱨ ᱱᱚᱣᱟ ᱨᱮᱭᱟᱜ ᱨᱤᱡᱟᱞᱴ ᱦᱩᱭᱩᱜᱼᱟ, ᱢᱚᱡᱽ ᱨᱤᱡᱟᱞᱴ ᱦᱩᱭᱩᱜᱼᱟ᱾ ᱢᱤᱫᱴᱮᱡ ᱢᱤᱴᱤᱝ ᱦᱚᱸ ᱵᱟᱝ ᱦᱩᱭ ᱞᱮᱱᱟ᱾ ᱚᱱᱟ ᱤᱭᱟᱹᱛᱮ ᱱᱤᱭᱟᱹ ᱫᱚ ᱵᱤᱫᱷᱟᱱ ᱥᱚᱵᱷᱟ ᱨᱮ ᱠᱮᱴᱮᱡ ᱛᱮᱧ ᱨᱚᱲ ᱠᱮᱫᱟ᱾ ᱟᱨ ᱮᱢᱮᱞᱮ ᱠᱚ ᱟᱨᱦᱚᱸ ᱢᱤᱫᱴᱮᱱ ᱤᱧ ᱢᱮᱛᱟ ᱠᱚᱣᱟ, ᱤᱧ ᱫᱷᱟᱨᱱᱟ ᱨᱮᱧ ᱫᱩᱲᱩᱵᱼᱟ ᱵᱤᱫᱷᱟᱱ ᱥᱚᱵᱷᱟ ᱨᱮ᱾ ᱚᱠᱚᱭ ᱥᱟᱛᱛᱟ ᱯᱟᱠᱥ ᱨᱮᱱ, ᱚᱠᱚᱭ ᱨᱩᱞᱤᱝ ᱯᱟᱨᱴᱤ ᱨᱮᱱ ᱠᱟᱱᱟ ᱠᱚ ᱮᱢᱮᱞᱮ, ᱫᱷᱟᱨᱱᱟ ᱨᱮᱫᱚ ᱵᱟᱠᱚ ᱫᱩᱲᱩᱵᱼᱟ ᱱᱤᱭᱚᱢ ᱞᱮᱠᱟ ᱛᱮᱫᱚ᱾ ᱢᱮᱱᱠᱷᱟᱱ ᱤᱧ ᱢᱮᱛᱟ ᱠᱚᱣᱟ, ᱤᱧ ᱫᱷᱟᱨᱱᱟ ᱨᱮᱧ ᱫᱩᱲᱩᱵᱼᱟ, ᱟᱨ ᱟᱯᱮ ᱯᱮ ᱫᱩᱲᱩᱵᱼᱟ ᱥᱮ ᱵᱟᱯᱮ ᱫᱩᱲᱩᱵᱼᱟ? ᱛᱚᱵᱮ ᱠᱚ ᱢᱮᱱ ᱠᱮᱫᱟ, ᱦᱮᱸ ᱞᱮ ᱫᱩᱲᱩᱵᱼᱟ᱾ ᱛᱚᱵᱮ ᱱᱚᱜᱼᱚᱭ ᱱᱚᱣᱟ ᱜᱟᱹᱰᱤ ᱚᱞ ᱦᱚᱪᱚ ᱟᱠᱟᱫ, ᱩᱱ ᱦᱤᱞᱳᱜ ᱚᱞᱟᱜ ᱠᱟᱱ ᱜᱮᱭᱟ᱾ ᱟᱨ ᱚᱱᱠᱟ ᱜᱮ 1932 ᱨᱮᱭᱟᱜ ᱠᱷᱟᱛᱤᱭᱟᱱ ᱠᱮ ᱟᱫᱷᱟᱨ ᱯᱟᱨ ᱥᱛᱷᱟᱱᱤᱭ ᱱᱤᱛᱤ ᱛᱚᱭ ᱠᱟᱨᱳ, ᱱᱚᱣᱟ ᱠᱚ ᱡᱚᱛᱚ ᱞᱮ ᱚᱞ ᱠᱮᱫᱟ᱾ ᱟᱨᱤᱧ ᱠᱩᱞᱤ ᱠᱮᱫ ᱠᱚᱣᱟ, ᱫᱩᱲᱩᱵ ᱜᱮᱭᱟ ᱯᱮ? ᱢᱮᱱᱫᱟ, ᱦᱮᱸ ᱞᱮ ᱫᱩᱲᱩᱵ ᱜᱮᱭᱟ᱾ ᱛᱚᱵᱮ ᱢᱮᱛᱟ ᱠᱚᱣᱟᱧ, ᱢᱟ ᱟᱢ ᱛᱤᱱᱟᱹᱜ ᱱᱚᱢᱵᱚᱨ ᱨᱮᱭᱟᱜ ᱜᱮᱧᱡᱤᱢ ᱦᱚᱨᱚᱜ ᱮᱫᱟ? ᱡᱚᱛᱚ ᱦᱚᱲ ᱜᱤᱧ ᱠᱩᱞᱤ ᱠᱮᱫ ᱠᱚᱣᱟ, ᱚᱠᱚᱭ ᱫᱚ 30 ᱱᱚᱢᱵᱚᱨ, ᱚᱠᱚᱭ 32 ᱱᱚᱢᱵᱚᱨ, ᱪᱮᱫ ᱞᱮᱠᱟ ᱛᱮᱪᱚ ᱚᱱᱠᱟ ᱞᱮᱠᱟᱧ ᱚᱞ ᱠᱮᱫᱟ᱾ ᱟᱨ ᱧᱤᱫᱟᱹ ᱧᱤᱫᱟᱹ ᱜᱮ ᱱᱚᱝᱠᱟᱧ ᱯᱨᱤᱱᱴ ᱦᱚᱪᱚ ᱠᱮᱫᱟ ᱜᱟᱹᱧᱡᱤ ᱨᱮ᱾ ᱟᱨ 12-13 ᱴᱤ ᱮᱢᱮᱞᱮ ᱜᱟᱹᱧᱡᱤ ᱠᱚ ᱦᱚᱨᱚᱜ ᱠᱮᱫᱟ᱾ ᱚᱱᱟᱨᱮ ᱥᱴᱤᱯᱷᱟᱱ ᱢᱟᱨᱟᱱᱰᱤ ᱟᱨ ᱱᱚᱞᱤᱱ ᱥᱚᱨᱮᱱ ᱫᱚ ᱵᱟᱹᱠᱤᱱ ᱪᱟᱞᱟᱣ ᱞᱮᱱᱟ᱾ ᱟᱫᱚ ᱮᱱᱦᱚᱸ ᱞᱮ ᱫᱩᱲᱩᱵ ᱮᱱᱟ᱾ ᱛᱟᱭᱚᱢ ᱛᱮ ᱵᱤᱫᱷᱟᱱ ᱥᱚᱵᱷᱟ ᱨᱮ ᱛᱤᱨᱮᱧ ᱨᱚᱲᱟ, ᱢᱤᱫᱴᱮᱡ ᱦᱚᱸ ᱵᱟᱠᱚ ᱨᱚᱲ ᱜᱚᱲᱚ ᱟᱹᱫᱤᱧᱟ, ᱢᱤᱫᱴᱮᱡ ᱦᱚᱸ ᱵᱟᱠᱚ ᱛᱤᱸᱜᱩ ᱜᱚᱲᱚ ᱟᱹᱫᱤᱧᱟ᱾ ᱥᱟᱨᱦᱟᱣᱤᱧ ᱞᱮᱠᱟ ᱴᱮᱵᱩᱞ ᱦᱚᱸ ᱵᱟᱠᱚ ᱫᱟᱞ ᱞᱮᱫᱟ᱾ ᱢᱮᱱ ᱠᱮᱫᱟ, ᱱᱤᱛᱚᱜ ᱫᱚ ᱵᱟᱠᱚ ᱜᱚᱲᱚ ᱟᱹᱧᱟ᱾ ᱟᱫᱚ ᱵᱤᱫᱷᱟᱱ ᱥᱚᱵᱷᱟ ᱨᱮᱱ ᱚᱠᱟ ᱫᱚ ᱢᱩᱞ ᱵᱟᱡᱮᱴ ᱠᱚ ᱢᱮᱛᱟᱜ ᱠᱟᱱᱟ, ᱤᱱᱟᱹᱨᱮᱧ ᱵᱷᱟᱥᱚᱱ ᱞᱮᱫᱟ᱾ ᱤᱱᱟᱹ ᱵᱟᱫ ᱚᱱᱩᱫᱟᱱ ᱵᱤᱵᱷᱟᱜᱽ ᱨᱮᱭᱟᱜ ᱯᱚᱭᱥᱟ ᱚᱠᱟ ᱪᱟᱞᱟᱜ ᱠᱟᱱᱟ, ᱚᱱᱟᱨᱮ ᱫᱚ ᱚᱠᱚᱭ ᱵᱷᱟᱥᱚᱱᱟ ᱵᱤᱫᱷᱟᱱ ᱥᱚᱵᱷᱟ ᱨᱮ, ᱚᱱᱟ ᱫᱚ ᱢᱩᱠᱷ ᱥᱚᱪᱮᱛᱚᱠ ᱯᱟᱨᱴᱤ ᱨᱮᱱ ᱚᱠᱚᱭ ᱠᱟᱱᱟᱭ, ᱩᱱᱤ ᱛᱟᱭᱟ᱾ ᱱᱚᱞᱤᱱ ᱥᱚᱨᱮᱱ ᱠᱟᱱᱟᱭ᱾ ᱩᱱᱤ ᱪᱤᱴᱷᱤ ᱦᱚᱸᱭ ᱵᱮᱱᱟᱣ ᱠᱮᱫᱟ ᱡᱮ ᱪᱟᱢᱯᱟᱭ ᱥᱚᱨᱮᱱᱟᱜ ᱢᱚᱱᱛᱨᱤᱭᱟᱜ ᱰᱮᱨᱟ ᱨᱮ 6:30 ᱵᱟᱡᱮ ᱵᱚᱱ ᱫᱩᱲᱩᱵᱼᱟ᱾ 6:30 ᱵᱟᱡᱮ ᱥᱮ 7 ᱵᱟᱡᱮ ᱚᱱᱠᱟᱭ ᱚᱞ ᱞᱮᱫᱟᱭ᱾ ᱟᱫᱚ ᱡᱚᱛᱚ ᱦᱚᱲ ᱞᱮ ᱢᱮᱱ ᱠᱮᱫᱟ, ᱴᱷᱤᱠ ᱜᱮᱭᱟ, ᱵᱚᱱ ᱫᱩᱲᱩᱵᱼᱟ᱾ ᱢᱮᱱᱠᱷᱟᱱ ᱮᱠ ᱵᱮᱜᱽ ᱚᱱᱟ ᱚᱠᱟ ᱫᱩᱲᱩᱵ ᱨᱮᱭᱟᱜ ᱛᱟᱦᱮᱸ ᱠᱟᱱᱟ, ᱚᱱᱟ ᱫᱚ ᱦᱮᱢᱚᱱᱛ ᱥᱚᱨᱮᱱᱮ ᱠᱮᱱᱥᱮᱞ ᱠᱮᱫᱟ᱾ ᱟᱨᱮ ᱢᱮᱱ ᱠᱮᱫᱟ, ᱤᱧᱟᱹᱜ ᱪᱮᱢᱵᱟᱨ ᱨᱮᱜᱮ ᱵᱚ ᱫᱩᱲᱩᱵᱟ᱾ ᱟᱫᱚ ᱛᱤᱨᱮ ᱟᱭᱟᱜ ᱪᱮᱢᱵᱟᱨ ᱨᱮᱞᱮ ᱪᱟᱞᱟᱣ ᱮᱱᱟ, ᱟᱡᱛᱮ ᱩᱱᱤ ᱦᱟᱹᱴᱤᱧ ᱮ ᱮᱦᱚᱵ ᱠᱮᱫᱟ ᱡᱮ ᱱᱚᱣᱟ ᱚᱱᱩᱫᱟᱱ ᱢᱟᱱ ᱨᱮᱫᱚ ᱚᱠᱚᱭ ᱨᱚᱲᱟ, ᱱᱚᱣᱟ ᱵᱤᱵᱷᱟᱜᱽ ᱨᱮ ᱚᱱᱩᱫᱟᱱ ᱢᱟᱱ ᱨᱮᱫᱚ ᱚᱠᱚᱭ ᱨᱚᱲᱟ᱾ ᱟᱨ ᱚᱱᱠᱟ ᱜᱮ ᱡᱚᱛᱚ ᱦᱚᱲᱟᱜ ᱧᱩᱛᱩᱢ ᱚᱞ ᱤᱫᱤ ᱠᱮᱫᱟᱭ, ᱡᱚᱛᱚ ᱦᱚᱲᱟᱜ᱾ ᱤᱧ ᱢᱮᱱ ᱠᱮᱫᱟ, ᱡᱟᱦᱟᱸᱴᱟᱜ ᱵᱤᱵᱷᱟᱜᱽ ᱯᱮ ᱮᱢᱟᱣᱧᱟ, ᱤᱧ ᱨᱚᱲᱟ᱾ ᱤᱧ ᱯᱟᱹᱛᱭᱟᱹᱣ ᱠᱟᱱ ᱛᱟᱦᱮᱸ ᱤᱧᱟᱹᱜ ᱵᱤᱵᱷᱟᱜᱽ ᱨᱮ ᱱᱟᱦᱟᱜ ᱨᱚᱲ ᱨᱮᱭᱟᱜ ᱚᱠᱛᱮ ᱠᱚ ᱮᱢᱟᱧᱟ ᱵᱤᱫᱷᱟᱱ ᱥᱚᱵᱷᱟ ᱨᱮ᱾ ᱡᱚᱛᱚ ᱦᱚᱲᱟᱜ ᱠᱚ ᱚᱞ ᱠᱮᱫᱟ, ᱢᱮᱱᱠᱷᱟᱱ ᱤᱧ ᱵᱟᱭ ᱮᱢᱟᱣᱫᱤᱧᱟ᱾ ᱟᱨ ᱤᱧ ᱢᱟᱨᱮ ᱮᱢᱮᱞᱮ ᱠᱟᱹᱱᱟᱹᱧ, ᱜᱟᱹᱠᱷᱩᱲ ᱮᱢᱮᱞᱮ ᱠᱟᱹᱱᱟᱹᱧ, ᱪᱮᱫ ᱨᱮᱭᱟᱜ ᱤᱧ ᱴᱷᱤᱭᱟ ᱵᱟᱭ ᱮᱢᱟᱣᱫᱤᱧᱟ᱾ ᱦᱮᱞᱳ᱾ ᱟᱫᱚᱧ ᱢᱮᱱ ᱠᱮᱫᱟ, ᱵᱟᱯ ᱨᱮ ᱵᱟᱯ, ᱛᱚᱵᱮ ᱵᱤᱫᱷᱟᱱ ᱥᱚᱵᱷᱟ ᱨᱮᱜᱮ ᱤᱧ ᱱᱟᱞᱤᱱ ᱥᱚᱨᱮᱱ, ᱚᱠᱚᱭ ᱫᱚ ᱢᱩᱠᱷ ᱥᱚᱪᱮᱛᱚᱠ ᱟᱨ ᱥᱴᱤᱯᱷᱮᱱ ᱢᱟᱨᱟᱱᱰᱤ ᱵᱟᱱᱟᱨᱤᱧ ᱢᱮᱛᱟ ᱠᱤᱱᱟ, ᱢᱮᱱᱫᱟ, "ये क्या हो रहा है मेरे साथ? क्यों हमको जलील किया जा रहा है? क्यों हमको मौका नहीं मिला?" ᱟᱫᱚ ᱠᱤᱱ ᱢᱮᱱᱫᱟ, ᱵᱟᱝ, ᱤᱧ ᱛᱮᱜᱮ ᱱᱟᱞᱤᱱ ᱥᱚᱨᱮᱱ ᱢᱮᱛᱟᱭ ᱠᱟᱱᱟ, ᱟᱢ ᱦᱟᱹᱴᱤᱧ ᱨᱮᱭᱟᱜ ᱠᱟᱱᱟ, ᱟᱨ ᱛᱮᱦᱮᱧ ᱫᱚ ᱦᱮᱢᱚᱱᱛ ᱥᱚᱨᱮᱱ᱾ ᱟᱫᱚ ᱢᱮᱱᱫᱟ, ᱵᱟᱝ ᱪᱤᱠᱟᱹᱭᱟᱢ, ᱩᱱᱤ ᱠᱟᱱᱟᱭ ᱢᱟᱹᱞᱤᱠ᱾ ᱵᱟᱦᱨᱮ ᱨᱮ ᱦᱮᱡ ᱠᱟᱛᱮ ᱢᱤᱰᱤᱭᱟ ᱨᱮᱧ ᱨᱚᱲ ᱠᱮᱫᱟ᱾ ᱨᱚᱲ ᱨᱚᱲ ᱛᱮ ᱨᱟᱜ ᱩᱰᱩᱠ ᱮᱱ ᱛᱤᱧᱟ ᱡᱮ हम इतना सीनियर विधायक, एक विधायक को विधानसभा में बोलने का मौका नहीं मिला। ᱢᱮᱫ ᱫᱟᱜ ᱡᱚᱨᱚᱭᱮᱱ ᱛᱤᱧᱟ᱾ ᱟᱨ ᱱᱤᱛ ᱦᱚᱸᱧ ᱢᱚᱱᱮ ᱛᱮ ᱨᱟᱜᱚᱜ ᱠᱟᱱ ᱛᱤᱧᱟ ᱡᱮ ᱚᱱᱠᱟ ᱫᱚ ᱵᱟᱝ ᱦᱩᱭᱩᱜ ᱞᱮᱠ ᱛᱟᱦᱮᱸ ᱠᱟᱱᱟ᱾ ᱟᱨ ᱤᱧ ᱫᱚ ᱪᱮᱫ ᱦᱚᱸ ᱵᱟᱝ, ᱥᱚᱨᱠᱟᱨ ᱫᱚ ᱟᱭᱱᱟ ᱟᱹᱨᱥᱤᱧ ᱩᱫᱩᱜ ᱟᱭ ᱠᱟᱱᱟ ᱡᱮ ᱟᱢ ᱱᱚᱣᱟ ᱱᱚᱣᱟ ᱵᱟᱢ ᱠᱟᱹᱢᱤᱭᱮᱫᱟ, ᱱᱚᱣᱟ ᱠᱟᱹᱢᱤ ᱦᱩᱭᱩᱜ ᱛᱟᱢᱟ᱾ ᱛᱮᱦᱮᱧ ᱟᱵᱚᱨᱮᱱ ᱠᱚᱞᱮᱡᱽ ᱨᱮᱱ ᱠᱩᱲᱤ ᱠᱚᱲᱟ ᱠᱚ ᱱᱚᱣᱟ ᱨᱟᱡᱽ ᱨᱮᱱ ᱫᱤᱥᱚᱢ ᱨᱮᱱ ᱵᱷᱚᱵᱤᱥᱥᱚ ᱠᱟᱱᱟ ᱠᱚ᱾ ᱛᱮᱦᱮᱧ ᱱᱩᱠᱩ ᱞᱟᱹᱜᱤᱫ ᱟᱹᱰᱤ ᱟᱹᱰᱤ ᱥᱚᱢᱚᱥᱭᱟ ᱢᱮᱱᱟᱜᱼᱟ᱾ ᱠᱚᱞᱮᱡᱽ ᱨᱮ ᱴᱚᱭᱞᱮᱴ ᱵᱟᱛᱷᱨᱩᱢ ᱢᱚᱡᱽ ᱛᱮ ᱵᱟᱹᱱᱩᱜᱼᱟ, ᱠᱚᱞᱮᱡᱽ ᱨᱮ ᱴᱨᱟᱱᱥᱯᱷᱟᱨᱢᱟᱨ ᱵᱟᱹᱱᱩᱜᱼᱟ, ᱠᱚᱞᱮᱡᱽ ᱨᱮ ᱫᱟᱜ ᱨᱮᱭᱟᱜ ᱵᱮᱵᱚᱥᱛᱷᱟ ᱵᱟᱹᱱᱩᱜᱼᱟ, ᱠᱚᱞᱮᱡᱽ ᱨᱮ ᱜᱤᱫᱽᱨᱟᱹ ᱠᱚ ᱜᱤᱛᱤᱡ ᱨᱮᱭᱟᱜ ᱵᱮᱵᱚᱥᱛᱷᱟ ᱵᱟᱹᱱᱩᱜ ᱛᱟᱠᱚᱣᱟ᱾ ᱟᱨ ᱱᱚᱣᱟ ᱫᱚ ᱱᱟᱭᱤᱴ ᱜᱟᱨᱰ ᱠᱩᱲᱤ ᱦᱳᱥᱴᱮᱞ ᱨᱮ ᱵᱟᱹᱱᱩᱜ ᱠᱚᱣᱟ, ᱱᱟᱭᱤᱴ ᱜᱟᱨᱰ ᱵᱟᱹᱱᱩᱜ ᱠᱚᱣᱟ, ᱟᱨ ᱫᱟᱠᱟᱭ ᱞᱟᱹᱜᱤᱫ ᱵᱟᱹᱱᱩᱜ ᱠᱚᱣᱟ᱾ ᱡᱚᱛᱚ ᱠᱚᱞᱮᱡᱽ ᱤᱧ ᱫᱟᱬᱟ ᱠᱮᱫᱟ, ᱠᱚᱲᱟ ᱜᱤᱫᱽᱨᱟᱹ ᱠᱚ ᱟᱠᱚ ᱛᱮᱠᱚ ᱫᱟᱠᱟᱭᱮᱫ ᱠᱟᱱᱟ, ᱠᱩᱲᱤ ᱜᱤᱫᱽᱨᱟᱹ ᱦᱚᱸ ᱟᱠᱚ ᱛᱮᱠᱚ ᱫᱟᱠᱟᱭᱮᱫᱟ᱾ ᱠᱩᱠ ᱵᱟᱹᱱᱩᱜ ᱠᱚᱣᱟ, ᱫᱟᱠᱟᱭ ᱦᱚᱲ ᱵᱟᱹᱱᱩᱜ ᱠᱚᱣᱟ᱾ ᱱᱚᱣᱟ ᱠᱚᱫᱚ ᱢᱤᱫᱴᱮᱱ ᱢᱩᱠᱷᱭᱚᱢᱚᱱᱛᱨᱤ ᱞᱟᱹᱜᱤᱫ ᱫᱚ ᱪᱮᱫ ᱦᱚᱸ ᱠᱟᱛᱷᱟ ᱵᱟᱝ ᱠᱟᱱᱟ, ᱢᱤᱫᱴᱮᱱ ᱪᱩᱴᱠᱤ ᱨᱮᱭᱟᱜ ᱠᱟᱛᱷᱟ ᱛᱟᱦᱮᱸ ᱠᱟᱱᱟ᱾ ᱤᱧ ᱢᱮᱛᱟᱣᱟᱫᱮ ᱛᱟᱦᱮᱱᱟ, ᱡᱮ ᱫᱩᱢᱠᱟ ᱨᱮ, ᱯᱩᱨᱟᱹ ᱫᱩᱢᱠᱟ ᱤᱭᱩᱱᱤᱵᱷᱟᱨᱥᱤᱴᱤ ᱨᱮ ᱛᱤᱱᱟᱹᱜ ᱠᱚᱞᱮᱡᱽ ᱢᱮᱱᱟᱜᱼᱟ, ᱡᱚᱛᱚ ᱠᱚᱞᱮᱡᱽ ᱨᱮᱱ ᱠᱩᱲᱤ ᱠᱚᱲᱟ ᱠᱚ ᱰᱤᱥᱤ ᱢᱮᱛᱟᱣᱟ ᱢᱮ ᱟᱹᱜᱩ ᱠᱚᱣᱟᱭ᱾ ᱡᱚᱜᱮ ᱫᱟᱜ ᱢᱟᱹᱰᱤ ᱞᱮᱠᱟ ᱵᱮᱵᱚᱥᱛᱷᱟ ᱟᱠᱚ ᱢᱮ᱾ ᱟᱨ ᱢᱤᱢᱤᱫ ᱜᱚᱴᱮᱡ ᱛᱮ ᱠᱩᱞᱤ ᱠᱚᱢ, ᱢᱟ ᱵᱤᱴᱤ, ᱢᱟ ᱵᱮᱴᱟ, ᱪᱮᱫ ᱟᱯᱮᱭᱟᱜ ᱥᱚᱢᱚᱥᱭᱟ ᱢᱮᱱᱟᱜᱼᱟ? ᱟᱪᱪᱷᱟ, ᱠᱟᱨᱮᱸᱜᱮ᱾ ᱢᱤᱫ ᱫᱤᱱ ᱦᱚᱸ ᱵᱟᱭ ᱠᱟᱞ ᱫᱟ᱾ ᱟᱫᱚ ᱛᱮᱦᱮᱧ ᱚᱠᱚᱭ ᱴᱷᱮᱱ ᱯᱟᱹᱛᱭᱟᱹᱜᱼᱟ? ᱛᱮᱦᱮᱧ ᱤᱧ ᱱᱤᱛᱚᱜ ᱤᱧ ᱨᱚᱲ ᱮᱫᱟ, ᱟᱫᱚ ᱱᱤᱛᱚᱜ ᱫᱚᱠᱚ ᱢᱮᱛᱟᱹᱧ ᱠᱟᱱᱟ, "ᱭᱮ ᱯᱟᱨᱴᱤ ᱵᱤᱨᱳᱫᱷᱤ ᱦᱮ, ᱱᱩᱭ ᱫᱚ ᱵᱤᱡᱮᱯᱤ ᱠᱮ ᱥᱟᱶᱛᱮ ᱢᱤᱞᱟᱹᱣ ᱠᱟᱱᱟ᱾" ᱦᱚᱞᱟᱱᱟᱜ ᱥᱴᱤᱯᱷᱮᱱ ᱢᱟᱨᱰᱤᱭᱟᱜ ᱯᱮ ᱧᱮᱞ ᱟᱠᱟᱫ ᱜᱮᱭᱟ ᱢᱳᱵᱟᱭᱤᱞ ᱨᱮ ᱩᱰᱩᱠ ᱟᱠᱟᱱ ᱛᱟᱭᱟ᱾ ᱟᱨ ᱤᱧ ᱫᱚᱧ ᱢᱮᱱ ᱟᱠᱟᱫ ᱛᱟᱭᱟ, ᱱᱩᱭ ᱫᱚ, ᱱᱩᱠᱩ ᱫᱚ ᱠᱷᱟᱱᱫᱟᱱ ᱜᱮᱠᱚ ᱵᱟᱹᱲᱤᱡ ᱜᱮᱭᱟ᱾ ᱟᱨ ᱱᱩᱭ ᱫᱚ ᱵᱤᱡᱮᱯᱤ ᱥᱟᱶᱛᱮ ᱢᱤᱞᱟᱹᱣ ᱠᱟᱛᱮ ᱱᱚᱣᱟ ᱠᱚᱫᱚᱭ ᱵᱤᱨᱳᱫᱷᱮᱫ ᱠᱟᱱᱟᱭ᱾ ᱟᱫᱚᱧ ᱢᱮᱱᱫᱟ, ᱥᱴᱤᱯᱷᱮᱱ ᱢᱟᱨᱰᱤ, ᱟᱢ ᱫᱤᱥᱟᱹᱭ ᱢᱮ, ᱟᱢ ᱯᱟᱨᱴᱤ ᱨᱮ ᱦᱚᱲᱮᱢ ᱛᱟᱦᱮᱸ ᱠᱟᱱᱟ, ᱟᱨ ᱯᱟᱨᱴᱤ ᱠᱷᱚᱱ ᱠᱚᱝᱜᱨᱮᱥ ᱛᱮᱢ ᱪᱟᱞᱟᱣ ᱮᱱᱟ, ᱟᱨ ᱠᱚᱝᱜᱨᱮᱥ ᱨᱮᱦᱚᱸ ᱡᱟᱭᱜᱟ ᱢᱚᱡᱽ ᱛᱮ ᱵᱟᱢ ᱧᱟᱢ ᱞᱮᱫ ᱛᱮ ᱟᱨᱦᱚᱸ ᱱᱚᱰᱮ ᱨᱩᱣᱟᱹᱲ ᱦᱮᱡ ᱟᱠᱟᱱᱟ᱾ ᱢᱮᱱᱠᱷᱟᱱ ᱨᱚᱵᱤᱱ ᱦᱮᱢᱵᱨᱚᱢ ᱣᱟᱦᱤ ᱦᱮ, ᱴᱤᱠᱤᱴ ᱱᱟᱦᱤ ᱢᱤᱞᱱᱮ ᱠᱮ ᱵᱟᱫ, ᱱᱤᱨᱫᱚᱞᱤᱭ ᱡᱤᱛᱱᱮ ᱠᱮ ᱵᱟᱫ ᱵᱷᱤ ᱮᱴᱟᱜ ᱯᱟᱨᱴᱤ ᱛᱮᱫᱚ ᱵᱟᱹᱧ ᱪᱟᱞᱟᱣ ᱠᱟᱱᱟ ᱤᱧ ᱫᱚ᱾ ᱟᱨ ᱵᱟᱹᱧ ᱪᱟᱞᱟᱜᱼᱟ, ᱵᱟᱹᱧ ᱪᱟᱞᱟᱜᱼᱟ᱾ ᱱᱤᱛ ᱠᱚ ᱠᱷᱚᱡᱮᱫ ᱠᱟᱱ ᱜᱮ, ᱨᱚᱲᱮᱫ ᱠᱟᱱ ᱟᱸᱡᱚᱢᱮᱫᱟ᱾ ᱟᱭᱢᱟ ᱠᱚ ᱨᱚᱲ ᱮᱫᱟ, ᱟᱭᱢᱟ ᱠᱚ ᱢᱮᱛᱟᱹᱧ ᱠᱟᱱᱟ, ᱵᱤᱡᱮᱯᱤ ᱨᱮ ᱪᱟᱞᱟᱜ ᱠᱟᱱᱟ, ᱯᱚᱭᱥᱟ ᱠᱚ ᱮᱢᱟᱣᱟᱭᱟ᱾ ᱯᱚᱭᱥᱟ ᱠᱟ ᱞᱟᱞᱚᱪ ᱱᱟᱦᱤ ᱦᱮ᱾ ᱟᱫᱚ ᱱᱤᱛᱚᱜ ᱫᱚᱠᱚ, ᱦᱚᱞᱟ ᱢᱟᱦᱫᱮᱨ ᱯᱮᱯᱟᱨ ᱯᱮ ᱧᱮᱞ ᱟᱠᱟᱫᱟ ᱡᱮ ᱨᱚᱵᱤᱱ ᱦᱮᱢᱵᱨᱚᱢ ᱨᱮᱫᱚ ᱯᱟᱨᱴᱤ ᱥᱮᱫ ᱠᱷᱚᱱ ᱠᱟᱨᱣᱟᱭ ᱦᱩᱭᱩᱜᱼᱟ᱾ ᱪᱮᱫ ᱯᱮ ᱠᱟᱨᱣᱟᱭᱟ ᱤᱧ ᱴᱷᱮᱱ ᱫᱚ? ᱪᱤᱠᱟᱹᱭᱤᱧᱟ ᱯᱮ? ᱡᱟᱹᱥᱛᱤ ᱥᱮ ᱡᱟᱹᱥᱛᱤ ᱯᱟᱨᱴᱤ ᱠᱷᱚᱱ ᱯᱮ ᱩᱰᱩᱠᱤᱧᱟ, ᱴᱤᱠᱤᱴ ᱵᱟᱯᱮ ᱮᱢᱟᱣᱫᱤᱧᱟ᱾ ᱤᱧ ᱢᱮᱱᱫᱟ, ᱨᱚᱵᱤᱱ ᱦᱮᱢᱵᱨᱚᱢ ᱠᱚ ᱯᱟᱨᱴᱤ ᱥᱮ ᱱᱤᱠᱟᱞᱳᱜᱮ, ᱞᱮᱠᱤᱱ ᱤᱥ ᱢᱟᱴᱤ ᱥᱮ ᱱᱟᱦᱤ ᱱᱤᱠᱟᱞ ᱥᱟᱠᱛᱟ ᱦᱮ᱾ ᱯᱟᱨᱴᱤ? ᱟᱨᱮ, ᱚᱠᱟ ᱦᱤᱞᱳᱜ ᱤᱧ ᱜᱩᱡᱩᱜᱼᱟ, ᱩᱱ ᱦᱤᱞᱳᱜ ᱥᱤᱵᱩ ᱥᱚᱨᱮᱱ ᱡᱤᱱᱫᱟᱵᱟᱫ ᱤᱧ ᱨᱚᱲᱟ, ᱟᱨ ᱥᱤᱫᱚ ᱠᱟᱹᱱᱦᱩ ᱟᱢᱟᱨ ᱨᱟᱦᱮᱧ ᱨᱚᱲᱟ᱾ ᱟᱨ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱠᱟᱛᱷᱟ ᱵᱟᱹᱱᱩᱜ ᱠᱚᱣᱟ, ᱪᱟᱵᱟᱭᱮᱱ, ᱪᱟᱵᱟᱭᱮᱱ ᱠᱟᱱᱟ᱾ ᱢᱟ, ᱟᱵᱷᱤ ᱵᱷᱤ ᱦᱮᱢᱚᱱᱛ ᱥᱚᱨᱮᱱ ᱠᱚ ᱦᱳᱥ ᱟᱱᱟ ᱪᱟᱦᱤᱭᱮ, ᱦᱳᱥ ᱟᱱᱟ ᱪᱟᱦᱤᱭᱮ᱾ ᱟᱜᱟᱨ ᱢᱟᱭ ᱯᱟᱨᱴᱤ ᱵᱤᱨᱳᱫᱷᱤ ᱦᱩᱸ, ᱛᱚ ᱵᱟᱛᱟᱣ, ᱠᱟᱦᱟᱸ ᱦᱟᱢ हमने विरोध किया है। आज हम आईना दिखा रहे हैं। आपने जो वादा किया था, विधानसभा रे ᱨᱚᱲ ᱠᱟᱫᱟ, जो आपने वादा किया है, वादा निभाना पड़ेगा। ᱧᱮᱞ ᱟᱠᱟᱫ ᱜᱮᱭᱟ ᱯᱮ ᱢᱳᱵᱟᱭᱤᱞ ᱨᱮ᱾ ᱟᱨᱤᱧ ᱢᱮᱱ ᱠᱟᱫᱟ, वक्त आ रहा है, ᱱᱚᱣᱟ ᱡᱷᱟᱲᱠᱷᱚᱸᱰ ᱡᱚᱞ रहा है, ᱛᱤᱦᱤᱧ ᱱᱚᱰᱮᱱᱟᱜ ᱡᱩᱢᱤ ᱡᱟᱭᱜᱟ SPT Act ᱛᱟᱦᱮᱸ ᱛᱩᱞᱩᱡ, ᱛᱤᱦᱤᱧ ᱡᱩᱢᱤ ᱡᱟᱭᱜᱟ ᱱᱚᱛᱮ ᱢᱟ 1 ᱠᱟᱴᱷᱟ 2 ᱠᱟᱴᱷᱟ᱾ ᱫᱷᱟᱱᱵᱟᱫᱽ ᱪᱟᱞᱟᱜ ᱢᱮ, ᱵᱳᱠᱟᱨᱳ ᱪᱟᱞᱟᱜ ᱢᱮ, ᱡᱟᱢᱥᱮᱫᱽᱯᱩᱨ ᱪᱟᱞᱟᱜ ᱢᱮ, ᱦᱟᱡᱟᱨᱤᱵᱟᱜᱽ ᱪᱟᱞᱟᱜ ᱢᱮ, ᱨᱟᱸᱪᱤ ᱪᱟᱞᱟᱜ ᱢᱮ, 20 ᱮᱠᱚᱲ, 25 ᱮᱠᱚᱲ, 10 ᱮᱠᱚᱲ ᱡᱟᱭᱜᱟ ᱮᱠᱮᱱ ᱟᱹᱫᱤᱵᱟᱹᱥᱤᱭᱟᱜ ᱡᱟᱭᱜᱟ ᱟᱹᱠᱷᱨᱤᱧᱚᱜ ᱠᱟᱱᱟ᱾ ᱡᱟᱵ ᱱᱚᱰᱮ ᱠᱟᱹᱱᱩᱱ ᱢᱮᱱᱟᱜᱼᱟ, SPT Act, Santal ᱯᱟᱨᱜᱟᱱᱟ SPT Act ᱢᱮᱱᱟᱜᱼᱟ, ᱤᱧ ᱢᱮᱛᱟᱫᱮ ᱛᱟᱦᱮᱱᱟ ᱡᱮ ᱱᱚᱣᱟ ᱠᱟᱹᱱᱩᱱ ᱥᱚᱠᱛᱤ ᱛᱮ ᱞᱟᱹᱜᱩᱭ ᱢᱮ᱾ ᱟᱫᱚᱭ ᱢᱮᱛᱟᱹᱧ ᱠᱟᱱᱟ, ᱟᱵᱚ ᱦᱚᱲ ᱜᱮᱪᱚ ᱠᱚ ᱟᱹᱠᱷᱨᱤᱧᱮᱫ ᱠᱟᱱ᱾ ᱟᱨᱮ, ᱦᱚᱲ ᱠᱚ ᱟᱹᱠᱷᱨᱤᱧᱮᱫ ᱠᱟᱱ, ᱛᱚᱵᱮ SPT Act ᱫᱚ ᱵᱟᱢ ᱨᱚᱲᱟ ᱥᱮ ᱪᱮᱫ? ᱵᱟᱢ ᱞᱟᱹᱜᱩᱭ ᱥᱮ ᱪᱮᱫ? ᱢᱟᱡᱟᱠ ᱠᱟᱱᱟ᱾ ᱛᱤᱦᱤᱧ ᱦᱚᱲ ᱠᱚ ᱟᱹᱠᱷᱨᱤᱧᱮᱫ ᱠᱟᱱ ᱨᱮᱦᱚᱸ, ᱟᱜᱟᱨ ᱠᱚ ᱟᱹᱠᱷᱨᱤᱧᱮᱫ ᱠᱟᱱ, ᱱᱤᱭᱚᱢ ᱨᱮ, ᱠᱟᱹᱱᱩᱱ ᱨᱮ ᱩᱞᱞᱚᱝᱜᱷᱚᱱ ᱦᱩᱭ ᱠᱟᱱᱟ, ᱯᱨᱚᱛᱮᱠ ᱡᱤᱞᱟ ᱨᱮ ᱦᱚᱲ ᱵᱚᱛᱚᱨ ᱦᱚᱪᱚ ᱠᱚ ᱞᱮᱠᱟ, ᱦᱚᱲ ᱵᱚᱛᱚᱨ ᱦᱚᱪᱚ ᱠᱚ ᱞᱮᱠᱟ, ᱯᱨᱚᱛᱮᱠ ᱡᱤᱞᱟ ᱨᱮ 50-50 ᱦᱚᱲ ᱡᱮᱞ ᱟᱫᱮᱨ ᱠᱚ, ᱪᱟᱦᱮ ᱛᱚ ᱟᱯᱱᱟᱨ ᱨᱮᱱ ᱦᱚᱲ ᱠᱟᱱ ᱨᱮᱦᱚᱸ, ᱛᱚᱵᱮ ᱠᱚ ᱵᱚᱛᱚᱨᱚᱜᱼᱟ, ᱵᱟᱝ ᱡᱟᱭᱜᱟ ᱟᱹᱠᱷᱨᱤᱧ ᱨᱮᱫᱚ ᱡᱮᱞ ᱪᱟᱞᱟᱜ ᱦᱩᱭᱩᱜ ᱠᱟᱱᱟ ᱢᱮᱱᱛᱮ᱾